ᱛᱟᱵᱚᱱ, ᱮᱱᱠᱷᱟᱱ ᱩᱱᱠᱩ ᱠᱚᱫᱚ ᱡᱚᱦᱟᱨᱤᱧ ᱪᱟᱞ ᱟᱠᱚᱣᱟ᱾ ᱟᱨ ᱚᱱᱟ ᱥᱟᱶᱛᱮ ᱥᱟᱢᱟᱝ ᱨᱮ ᱨᱤᱥᱟᱨᱪ ᱥᱠᱚᱞᱟᱨ ᱠᱚ, ᱴᱤᱪᱟᱨ ᱠᱚ ᱟᱨ ᱦᱩᱰᱤᱧ ᱢᱟᱨᱟᱝ ᱛᱷᱚᱠ ᱨᱮᱱ ᱯᱟᱹᱴᱷᱩᱣᱟᱹ ᱠᱚ, ᱥᱟᱱᱟᱢ ᱯᱟᱹᱴᱷᱩᱣᱟᱹ ᱠᱚᱜᱮ ᱤᱧ ᱯᱟᱦᱴᱟ ᱠᱷᱚᱱ ᱟᱹᱰᱤ ᱟᱹᱰᱤ ᱢᱟᱱᱮ ᱛᱷᱩᱢ ᱤᱧ ᱪᱟᱞ ᱟᱯᱮ ᱠᱟᱱᱟ᱾ ᱟᱨ ᱚᱱᱟ ᱥᱟᱶᱛᱮ ᱥᱟᱨᱦᱟᱣ ᱤᱧ ᱪᱟᱞ ᱟᱯᱮ ᱠᱟᱱᱟ᱾ ᱛᱮᱦᱮᱧ ᱡᱟᱦᱟᱸ ᱞᱮᱠᱟ ᱱᱚᱰᱮ ᱢᱤᱫ ᱢᱟᱦᱟ ᱡᱮᱜᱮᱛᱤᱭᱟᱹ ᱢᱟᱱᱮ ᱡᱚᱢᱮᱞᱟᱭ ᱜᱩᱢᱫᱟᱹ ᱵᱟᱵᱩᱭ ᱥᱟᱯᱲᱟᱣ ᱠᱟᱜᱼᱟ ᱟᱨ ᱚᱱᱟᱨᱮ ᱟᱵᱚ ᱥᱟᱱᱟᱢ ᱵᱚᱱ ᱥᱮᱴᱮᱨ ᱟᱠᱟᱱᱟ᱾ ᱚᱱᱟᱛᱮ ᱫᱚᱦᱲᱟ ᱛᱮ ᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱜᱩᱢᱫᱟᱹ ᱥᱩᱢᱩᱝ ᱫᱚ ᱵᱟᱝᱜᱮ, ᱱᱚᱰᱮ ᱯᱟᱹᱴᱷᱩᱣᱟᱹ ᱜᱮ ᱟᱨᱦᱚᱸ ᱞᱚᱠᱠᱷᱤᱠᱟᱱᱛᱚ ᱴᱩᱰᱩᱭ ᱛᱟᱦᱮᱸ ᱟᱠᱟᱱᱟ᱾ ᱯᱟᱞᱮ ᱠᱷᱟᱱ ᱩᱱᱤ ᱱᱚᱣᱟ ᱦᱚᱞ ᱫᱚ ᱵᱟᱹᱲᱛᱤ ᱠᱷᱚᱱ ᱵᱟᱹᱲᱛᱤ ᱛᱮᱭ ᱥᱟᱹᱠᱷᱤ ᱥᱚᱵᱷᱟ ᱦᱚᱪᱚ ᱟᱠᱟᱫᱼᱟ᱾ ᱚᱱᱟᱛᱮ ᱩᱱᱤ ᱟᱨᱦᱚᱸ ᱵᱟᱹᱲᱛᱤ ᱠᱷᱚᱱ ᱵᱟᱹᱲᱛᱤ ᱥᱟᱨᱦᱟᱣ ᱤᱧ ᱪᱟᱞᱟᱭ ᱠᱟᱱᱟ᱾ ᱟᱫᱚ ᱛᱮᱦᱮᱧᱟᱜ ᱡᱟᱦᱟᱸ ᱡᱮ ᱡᱚᱢᱮᱞᱟᱭ ᱥᱮ ᱥᱮᱢᱤᱱᱟᱨ ᱨᱮᱱᱟᱜ ᱟᱥᱚᱞ ᱥᱟᱛᱟᱢ ᱦᱩᱭᱩᱜ ᱠᱟᱱᱟ ᱯᱩᱱᱭᱟᱹ᱾ ᱚᱱᱟ ᱯᱩᱱᱭᱟᱹ ᱫᱚ ᱦᱩᱭᱩᱜ ᱠᱟᱱᱟ ᱯᱟᱹᱨᱥᱤ ᱥᱮ ᱞᱮᱝᱜᱩᱭᱮᱡᱽ, ᱫᱚᱥᱟᱨ ᱫᱚ ᱥᱟᱶᱦᱮᱫ ᱥᱮ ᱞᱤᱴᱟᱨᱮᱪᱟᱨ, ᱛᱮᱥᱟᱨ ᱫᱚ ᱢᱟᱱᱮ ᱟᱵᱚᱣᱟᱜ ᱞᱟᱠᱪᱟᱨ ᱥᱮ ᱠᱟᱞᱪᱟᱨ, ᱟᱨ ᱤᱱᱟᱹ ᱯᱚᱨᱮ ᱫᱚ ᱟᱵᱚ ᱱᱚᱜᱼᱚᱭ ᱯᱤᱲᱦᱤ ᱯᱤᱲᱦᱤ, ᱢᱟᱱᱮ ᱥᱮᱫᱟᱭ ᱠᱷᱚᱱ ᱱᱤᱛ ᱫᱷᱟᱹᱵᱤᱡ ᱢᱮᱱ ᱜᱟᱱᱚᱜᱚᱜᱼᱟ, ᱦᱟᱱᱟ ᱵᱤᱯᱷᱳᱨ ᱠᱨᱟᱭᱤᱥᱴ ᱢᱚᱴᱟᱢᱩᱴᱤ 12,000 ᱟᱥᱯᱟᱥ ᱠᱷᱚᱱᱟᱜ ᱱᱤᱛ ᱫᱷᱟᱹᱵᱤᱡ, ᱢᱟᱱᱮ 14-15,000 ᱥᱚᱢᱚᱭ ᱚᱠᱛᱚ ᱫᱚ ᱦᱩᱭᱩᱜᱚᱜᱼᱟ᱾ ᱟᱠᱟᱜᱼᱟ, ᱟᱵᱚ ᱛᱟᱞᱟᱨᱮ ᱜᱚᱢᱠᱮ ᱞᱟᱹᱭ ᱠᱮᱜᱼᱟᱭ, ᱟᱫᱚ ᱚᱸᱰᱮ ᱫᱚ ᱵᱟᱹᱧ ᱪᱟᱞᱟᱜᱼᱟ᱾ ᱟᱨ ᱚᱱᱠᱟᱜᱮ ᱡᱟᱦᱟᱸ ᱛᱟᱞᱟᱱᱟᱝ ᱡᱩᱜᱽ ᱠᱚ ᱦᱟᱹᱴᱤᱧ ᱟᱠᱟᱫ ᱫᱚ, ᱛᱟᱞᱟᱱᱟᱝ ᱡᱩᱜᱽ, ᱚᱱᱟ ᱫᱚ ᱟᱹᱰᱤ ᱵᱟᱹᱲᱛᱤ ᱜᱮ ᱟᱵᱚ ᱞᱟᱹᱜᱤᱫ ᱫᱚ ᱤᱢᱯᱚᱨᱴᱮᱱᱴ ᱜᱮᱭᱟ᱾ ᱱᱚᱣᱟ ᱛᱟᱞᱟᱱᱟᱝ ᱡᱩᱜᱽ ᱡᱟᱦᱟᱸ 1890 ᱠᱷᱚᱱ 1946 ᱡᱟᱦᱟᱸ ᱱᱟᱦᱟᱜ ᱛᱟᱦᱮᱸ ᱠᱟᱱ ᱫᱚ, ᱤᱥᱟᱭ ᱢᱤᱥᱚᱱᱟᱨᱤ ᱠᱚ ᱡᱟᱦᱟᱸ ᱠᱚ ᱛᱟᱦᱮᱸ ᱠᱟᱱᱟ, ᱩᱱᱠᱩ ᱢᱟᱠᱚ ᱠᱟᱹᱢᱤ ᱞᱮᱫ ᱜᱮ ᱛᱟᱦᱮᱸᱱ, ᱢᱮᱱᱠᱷᱟᱱ ᱟᱵᱚᱨᱤᱱ ᱦᱚᱲ ᱠᱚᱦᱚᱸ ᱵᱟᱹᱲᱛᱤ ᱟᱠᱚᱣᱟᱜ ᱭᱳᱜᱽᱫᱟᱱ ᱠᱚ ᱮᱢ ᱠᱮᱜᱼᱟ, ᱟᱠᱚᱣᱟᱜ ᱯᱟᱹᱨᱥᱤ ᱵᱟᱧᱪᱟᱣ ᱞᱟᱹᱜᱤᱫ ᱛᱮ, ᱥᱟᱶᱦᱮᱫ ᱵᱟᱧᱪᱟᱣ ᱞᱟᱹᱜᱤᱫ ᱛᱮᱠᱚ ᱠᱩᱨᱩᱢᱩᱴᱩ ᱠᱚ ᱪᱷᱩᱴᱟᱹᱣ ᱞᱮᱱᱟ᱾ ᱟᱫᱚ ᱩᱱᱠᱩ ᱢᱩᱫᱽ ᱨᱮ ᱡᱟᱦᱟᱸᱭ ᱡᱩᱜᱽ ᱯᱩᱨᱩᱫᱷᱩᱞ ᱨᱟᱢᱫᱟᱥ ᱴᱩᱰᱩ ᱨᱮᱥᱠᱟ, ᱩᱱᱤᱭᱟᱜ ᱧᱩᱛᱩᱢ ᱫᱚ ᱡᱚᱛᱚ ᱠᱷᱚᱱ ᱯᱩᱭᱞᱩ ᱥᱟᱢᱟᱝᱚᱜᱼᱟ, ᱡᱟᱦᱟᱸᱭ ᱫᱚ ᱥᱟᱱᱛᱟᱲ ᱠᱚ ᱱᱟᱣᱟ ᱩᱯᱨᱩᱢᱮ ᱮᱢᱟᱫ ᱠᱚᱣᱟ᱾ ᱟᱨ 1894 ᱤᱥᱣᱤ ᱨᱮ ᱥᱟᱱᱛᱟᱞᱤ ᱢᱟᱦᱟᱠᱟᱵᱤ ᱠᱷᱮᱨᱣᱟᱞ ᱵᱚᱝᱥᱚ ᱫᱷᱚᱨᱚᱢ ᱯᱩᱛᱷᱤ ᱵᱟᱝᱞᱟ ᱟᱠᱷᱚᱨ ᱛᱮ ᱪᱷᱟᱯᱟᱭᱮᱱᱟ᱾ ᱚᱱᱠᱟ ᱜᱮ ᱟᱨᱦᱚᱸ ᱡᱟᱦᱟᱸᱭ ᱮᱞ ᱳ ᱥᱴᱨᱟᱯᱥᱨᱩᱰ, ᱩᱱᱠᱩ ᱯᱟᱛᱷᱟᱢ ᱠᱚᱠᱚ ᱚᱰᱚᱠ ᱠᱮᱜᱼᱟ ᱟᱨ ᱰᱷᱟᱹᱨᱣᱟᱹᱜ ᱯᱟᱛᱷᱟᱢ ᱠᱚ ᱚᱰᱚᱠ ᱠᱮᱜᱼᱟ᱾ ᱟᱨᱦᱚᱸ ᱯᱩᱭᱞᱩ ᱩᱛᱟᱹᱨ ᱥᱟᱱᱛᱟᱲ ᱯᱟᱛᱷᱟᱢ ᱞᱮᱠᱟᱛᱮ ᱢᱟᱨᱥᱟᱞ ᱚᱰᱚᱠ ᱮᱱᱟ, ᱡᱟᱦᱟᱸ ᱡᱮ ᱯᱩᱨᱵᱤ ᱥᱤᱝᱵᱷᱩᱢ ᱠᱷᱚᱱ, ᱡᱷᱟᱲᱠᱷᱚᱸᱰ ᱠᱷᱚᱱ ᱪᱷᱟᱯᱟᱭᱮᱱᱟ᱾ ᱛᱚ ᱥᱟᱱᱛᱟᱲ ᱠᱚᱨᱮᱱᱟᱜ ᱡᱟᱦᱟᱸ ᱛᱟᱱᱟᱞᱟ ᱵᱤᱫᱟᱹᱞ ᱦᱟᱹᱵᱤᱡ ᱛᱮ ᱥᱟᱱᱛᱟᱲ ᱠᱚ ᱡᱟᱦᱟᱸ ᱛᱤᱱᱟᱹᱜ ᱢᱮᱱᱟᱜ ᱠᱚ, ᱩᱱᱠᱩ ᱠᱚ ᱵᱟᱰᱟᱭ ᱧᱟᱢ ᱠᱮᱜᱼᱟ ᱡᱮ ᱵᱟᱝᱢᱟ ᱟᱵᱚ ᱫᱚ ᱟᱵᱚᱣᱟᱜ ᱟᱲᱟᱝ ᱛᱮ, ᱟᱵᱚᱣᱟᱜ ᱯᱟᱹᱨᱥᱤ ᱛᱮ ᱚᱞ ᱮᱱᱟᱝ ᱜᱮ ᱟᱵᱚᱣᱟᱜ ᱥᱟᱦᱤᱛᱭᱚ ᱫᱚ, ᱟᱵᱚᱣᱟᱜ ᱥᱟᱶᱦᱮᱫ ᱫᱚ ᱞᱟᱦᱟᱜᱼᱟ᱾ ᱟᱨ ᱚᱱᱟ ᱠᱩᱨᱩᱢᱩᱴᱩ ᱨᱮᱠᱚ ᱪᱷᱩᱴᱟᱹᱣ ᱮᱱᱟ ᱥᱟᱹᱫᱷᱩ ᱨᱟᱢᱪᱟᱸᱫᱽ ᱢᱩᱨᱢᱩ, ᱡᱟᱦᱟᱸ ᱡᱮ ᱢᱚᱡᱽ ᱫᱟᱸᱫᱮᱨ ᱟᱸᱠ ᱢᱤᱫᱴᱟᱝ ᱞᱤᱯᱤ ᱚᱰᱚᱠ ᱠᱮᱜᱼᱟ᱾ ᱟᱨ ᱚᱱᱟ ᱛᱟᱞᱟ ᱢᱟᱞᱟ ᱨᱮᱜᱮ ᱯᱚᱱᱰᱤᱛ ᱨᱚᱜᱷᱩᱱᱟᱛᱷ ᱢᱩᱨᱢᱩ 1925 ᱨᱮ ᱚᱞᱪᱤᱠᱤ ᱞᱤᱯᱤ ᱚᱰᱚᱠ ᱠᱮᱫᱟ᱾ ᱛᱚ ᱚᱱᱠᱟ ᱜᱮ ᱢᱮᱱ ᱜᱟᱱᱚᱜᱼᱟ ᱡᱮ ᱟᱵᱚ ᱱᱚᱣᱟ ᱵᱷᱟᱹᱜᱤ ᱥᱟᱺᱦᱤᱡ ᱟᱵᱚ ᱵᱩᱡᱷᱟᱹᱣ ᱦᱩᱭᱩᱜ ᱛᱟᱵᱚᱱᱟ ᱡᱮ ᱟᱵᱚᱣᱟᱜ ᱯᱟᱹᱨᱥᱤ ᱫᱚ ᱮᱴᱟᱜ ᱦᱚᱲ ᱫᱚ ᱵᱟᱠᱚ ᱞᱟᱦᱟᱱᱛᱤ ᱫᱟᱲᱮᱭᱟᱜᱼᱟ, ᱢᱮᱱᱠᱷᱟᱱ ᱟᱵᱚᱣᱟᱜ ᱯᱟᱹᱨᱥᱤ ᱫᱚ ᱟᱵᱚ ᱛᱮᱜᱮ, ᱟᱵᱚᱣᱟᱜ ᱚᱞ ᱛᱮ, ᱟᱵᱚᱣᱟᱜ ᱨᱚᱲ ᱛᱮ, ᱟᱵᱚᱣᱟᱜ ᱟᱲᱟᱝ ᱛᱮ, ᱟᱵᱚᱣᱟᱜ ᱨᱟᱦᱟ ᱛᱮᱜᱮ ᱵᱚ ᱯᱟᱥᱱᱟᱣ ᱫᱟᱲᱮᱭᱟᱜᱼᱟ᱾ ᱟᱫᱚ ᱤᱧᱟᱹᱜ ᱠᱚᱱᱠᱞᱩᱰ ᱱᱚᱣᱟ ᱠᱟᱱᱟ ᱡᱮ ᱛᱟᱞᱟᱱᱟᱝ ᱵᱤᱫᱟᱹᱞ ᱨᱮ ᱵᱟᱹᱲᱛᱤ ᱠᱩᱨᱩᱢᱩᱴᱩ ᱪᱷᱩᱴᱟᱹᱣ ᱛᱮ ᱛᱮᱦᱮᱧ ᱱᱟᱦᱟᱜ ᱡᱩᱜᱽ ᱨᱮᱭᱟᱜ ᱥᱟᱶᱦᱮᱫ ᱫᱚ ᱞᱮᱜᱮᱡ ᱞᱮᱜᱮᱡ ᱦᱟᱨᱟ ᱜᱚᱫ ᱟᱠᱟᱱᱟ᱾ ᱩᱱ ᱚᱠᱛᱚ ᱨᱤᱱ ᱥᱟᱶᱦᱮᱫᱤᱭᱟᱹ ᱠᱚ ᱡᱩᱫᱤ ᱥᱟᱶᱦᱮᱫ ᱦᱟᱨᱟ ᱵᱩᱨᱩ ᱠᱚ ᱪᱷᱩᱴᱟᱹᱣ ᱞᱮᱱᱠᱷᱟᱱ, ᱯᱟᱞᱮ ᱮᱴᱟᱜ ᱟᱹᱫᱤᱵᱟᱹᱥᱤ ᱯᱟᱹᱨᱥᱤ ᱠᱷᱚᱱ ᱞᱟᱦᱟ ᱟᱠᱟᱱ ᱛᱮ ᱥᱚᱝᱵᱤᱫᱷᱟᱱ ᱨᱮᱭᱟᱜ ᱤᱨᱟᱹᱞ ᱫᱷᱟᱯ ᱨᱮ ᱥᱮᱞᱮᱫ ᱢᱮᱱᱟᱜᱼᱟ᱾ ᱤᱧ ᱱᱤᱛ ᱡᱟᱦᱟᱸ ᱨᱤᱧ